ᱟᱠᱟᱫ ᱢᱮᱭᱟ, ᱯᱮ ᱫᱷᱟᱣ ᱪᱟᱱᱥ ᱤᱧ ᱮᱢᱟᱢᱟ, ᱟᱨ 50 ᱛᱚ ᱴᱨᱟᱭ ᱢᱮ ᱢᱟ ᱪᱮᱛᱟᱱ ᱨᱮ, ᱮᱱᱠᱷᱟᱱ ᱫᱚ ᱯᱚᱠᱚᱴ ᱨᱮᱢ ᱡᱟᱦᱟᱸ ᱜᱮᱢ ᱡᱚᱢ, ᱡᱚᱢ ᱵᱤᱡ ᱡᱚᱢ ᱢᱮ, ᱤᱧ ᱢᱟᱜᱟᱣ ᱟᱢᱟᱹᱧ᱾ 4000 ᱥᱮ 5000 ᱟᱹᱰᱤ ᱫᱤᱱ ᱨᱮ ᱠᱤᱨᱤᱧ ᱦᱩᱭ ᱞᱮᱱᱟ ᱱᱚᱣᱟ ᱫᱚ᱾ ᱦᱳᱭ, ᱠᱷᱟᱹᱞᱤ ᱫᱚᱦᱚ ᱛᱮᱜᱮ ᱢᱟᱨᱮ ᱪᱟᱵᱟ ᱞᱮᱱᱟ ᱛᱟᱦᱮᱸᱫ ᱱᱚᱣᱟ ᱫᱚ, ᱦᱚᱨᱚᱜ ᱜᱮ ᱵᱟᱝᱟ, ᱫᱚᱦᱚ ᱟᱨ ᱫᱚᱦᱚ ᱜᱮ᱾ ᱮᱱᱠᱷᱟᱱ ᱫᱚᱦᱚ ᱵᱚᱫᱚᱞ, ᱫᱚᱦᱚ ᱚᱯᱮᱠᱷᱟ, ᱢᱟᱱᱮ ᱟᱢ ᱮᱢᱟᱢ ᱠᱟᱹᱱᱟᱹᱧ, ᱚᱱᱟ ᱜᱮ ᱱᱟᱯᱟᱭ, ᱥᱮ ᱵᱟᱝ? ᱦᱳᱭ, ᱦᱳᱭ᱾ ᱟᱨ ᱛᱟᱞᱟᱝ ᱠᱚᱰᱨᱟ ᱯᱨᱮᱠᱴᱤᱥ ᱢᱮ ᱱᱚᱣᱟ ᱯᱩᱢᱟ ᱡᱩᱛᱟ ᱛᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱥᱮᱛᱟᱜ ᱴᱟᱭᱤᱢ ᱠᱟᱱᱟ ᱛᱟᱵᱚᱱ, ᱤᱧ ᱦᱚᱸ ᱯᱨᱮᱠᱴᱤᱥ ᱥᱮᱫ ᱥᱮᱱᱚᱜ ᱞᱟᱹᱜᱤᱫ ᱱᱟᱦᱟᱜ ᱤᱧ, ᱟᱨ ᱟᱹᱰᱤ ᱫᱤᱱ ᱯᱨᱮᱠᱴᱤᱥ ᱦᱚᱸ ᱱᱟᱜᱟ ᱦᱩᱭᱱᱟ ᱛᱟᱵᱚᱱ, ᱟᱨ ᱵᱟᱲᱟᱭ ᱜᱮᱭᱟ ᱱᱟᱦᱟᱜ ᱯᱮ ᱛᱤ ᱵᱟᱡᱟᱣ ᱤᱫᱤ ᱛᱮ ᱱᱟᱦᱟᱜ ᱤᱧ ᱦᱚᱸ ᱯᱨᱮᱠᱴᱤᱥ ᱠᱚᱦᱚᱸ ᱟᱹᱰᱤ ᱫᱤᱱ ᱵᱚᱱᱫ ᱦᱩᱭᱱᱟ᱾ ᱟᱨ ᱱᱤᱛᱚᱜ ᱫᱚ ᱱᱟᱦᱟᱜ ᱛᱮᱦᱮᱧ ᱠᱷᱚᱱᱟᱜ ᱫᱚ ᱮᱛᱚᱦᱚᱵ ᱦᱩᱭᱩᱜ ᱠᱟᱱᱟ, ᱟᱨ ᱵᱟᱢ ᱮᱦᱚᱵ ᱞᱮᱠᱷᱟᱱ ᱢᱩᱪᱟᱹᱫ ᱡᱤᱱᱤᱥ ᱦᱚᱸ ᱵᱟᱹᱪᱩᱜᱼᱟ᱾ ᱟᱨ ᱥᱮᱛᱟᱜ ᱵᱮᱲᱟ ᱢᱟᱯᱮ ᱵᱟᱲᱟᱭ ᱜᱮᱭᱟ, ᱥᱚᱠᱛᱚ ᱡᱟᱹᱯᱤᱫ ᱥᱟᱱᱟ, ᱵᱚᱲᱦᱮ ᱛᱮᱜᱮ ᱵᱮᱨᱮᱫ ᱦᱩᱭᱩᱜ ᱠᱟᱱᱟ ᱛᱟᱵᱚᱱ, ᱟᱨ ᱧᱤᱫᱟᱹ ᱵᱮᱲᱟ ᱦᱚᱸ ᱟᱹᱰᱤ ᱞᱚᱜᱚᱱ ᱜᱮ ᱡᱟᱹᱯᱤᱫ ᱦᱩᱭᱩᱜ ᱠᱟᱱᱟ᱾ ᱟᱨ ᱯᱨᱮᱠᱴᱤᱥ ᱵᱚᱞ ᱮᱱᱮᱡ ᱡᱤᱱᱤᱥ ᱢᱟ ᱡᱚᱢ ᱧᱩ, ᱨᱮᱥᱴ, ᱴᱟᱭᱤᱢ ᱴᱮᱵᱩᱞ ᱢᱮᱱᱴᱮᱱ ᱟᱨ ᱟᱹᱰᱤ ᱱᱤᱦᱟᱹᱛᱤ ᱫᱚᱨᱠᱟᱨ ᱜᱮ ᱛᱟᱵᱚᱱ᱾ ᱟᱫᱚ ᱥᱮᱱ ᱦᱩᱭᱩᱜ ᱠᱟᱱᱟ, ᱟᱨ ᱵᱟᱠᱷᱟᱱ ᱵᱚᱞ ᱠᱚᱞᱥᱟ ᱠᱚᱧ ᱦᱤᱲᱤᱧᱟ ᱟᱹᱰᱤ ᱫᱤᱱ ᱯᱨᱮᱠᱴᱤᱥ ᱵᱚᱱᱫ ᱤᱫᱤ ᱛᱮ ᱛᱟᱵᱚᱱ᱾ ᱟᱫᱚ ᱥᱮᱱ ᱦᱩᱭᱩᱜ ᱠᱟᱱᱟ, ᱟᱨ ᱯᱩᱨᱟᱹ ᱱᱟᱦᱟᱜ ᱨᱤᱢᱤᱞ ᱧᱚᱜ ᱟᱠᱟᱫ ᱛᱟᱵᱚᱱ, ᱥᱮᱨᱢᱟ ᱡᱟᱹᱲᱤ ᱱᱟᱦᱟᱜ ᱯᱩᱨᱟᱹ ᱯᱟᱜᱚᱭ ᱵᱚᱫᱚᱞ ᱧᱚᱜ ᱟᱠᱟᱫ᱾ ᱪᱟᱸᱫᱚ ᱵᱚᱸᱜᱟᱭ ᱢᱮᱱᱮᱫᱼᱟ ᱯᱟᱞᱮᱫ ᱥᱮ ᱟᱹᱰᱤ ᱥᱚᱠᱛᱚᱧ ᱥᱤᱛᱩᱝ ᱠᱮᱜᱼᱟ, ᱦᱟᱯᱮ ᱱᱤᱛᱚᱜ ᱫᱚ ᱠᱟᱹᱴᱤᱡ ᱢᱟᱹᱱᱢᱤ ᱦᱚᱯᱚᱱ ᱠᱚ ᱠᱟᱹᱴᱤᱡ ᱫᱟᱜ, ᱢᱟᱱᱮ ᱥᱮᱨᱢᱟ ᱡᱟᱹᱲᱤ ᱫᱟᱜ ᱮ ᱧᱩᱨ ᱧᱚᱜ ᱟᱠᱟᱫᱼᱟ᱾ ᱟᱫᱚ ᱯᱩᱨᱟᱹ ᱱᱟᱦᱟᱜ ᱥᱤᱥᱤᱨ ᱫᱟᱜ ᱞᱮᱠᱟ ᱨᱟᱪᱟ ᱠᱚᱫᱚ ᱞᱚᱦᱚᱫ ᱵᱟᱲᱟ ᱧᱚᱜ ᱟᱠᱟᱱᱟ᱾ ᱟᱨ ᱤᱧ ᱦᱚᱸ ᱛᱟᱵᱚᱱ ᱚᱰᱚᱠ ᱩᱛᱟᱹᱨᱚᱜ ᱟᱹᱧ, ᱴᱟᱭᱤᱢ ᱫᱚ ᱱᱤᱛᱚᱜ ᱥᱟᱰᱮ ᱠᱟᱱᱟ 6:30 ᱵᱟᱡᱮ ᱥᱟᱰᱮ ᱠᱟᱱᱟ᱾ ᱜᱚᱰᱟ ᱥᱮᱴᱮᱨ ᱠᱟᱛᱮᱫ 7ᱴᱟ, 7:30 ᱵᱟᱡᱮ ᱠᱷᱚᱱᱟᱜ ᱯᱨᱮᱠᱴᱤᱥ ᱫᱚ ᱱᱟᱦᱟᱜ ᱮᱛᱚᱦᱚᱵ ᱩᱛᱟᱹᱨ ᱦᱩᱭᱩᱜᱼᱟ ᱛᱟᱵᱚᱱ᱾ ᱟᱨ ᱛᱮᱦᱮᱧᱟᱜ ᱯᱟᱜᱚ ᱫᱚ ᱱᱟᱦᱟᱜ ᱱᱤᱠᱟᱹ ᱫᱷᱟᱨᱟ ᱜᱮ ᱯᱟᱞᱮᱫ, ᱯᱩᱨᱟᱹ ᱥᱮᱨᱢᱟ ᱠᱚᱫᱚ ᱯᱩᱨᱟᱹ ᱨᱤᱢᱤᱞ ᱟᱠᱟᱫᱼᱟᱭ ᱛᱟᱵᱚᱱ, ᱪᱟᱸᱫᱚ ᱵᱚᱸᱜᱟ ᱦᱚᱸ ᱵᱟᱭ ᱧᱮᱞᱚᱜ ᱠᱟᱱᱟ᱾ ᱟᱨ ᱤᱧ ᱵᱟᱵᱟ ᱫᱚ ᱵᱟᱲᱜᱮ ᱥᱮᱫ ᱨᱮ ᱥᱮᱛᱟᱜ ᱥᱮᱛᱟᱜ ᱵᱮᱲᱟᱭ ᱫᱟᱹᱛᱟᱹᱱᱤᱜ ᱠᱟᱱᱟ᱾ ᱦᱮᱸ ᱵᱟ? ᱟᱹᱰᱤ ᱥᱮᱛᱟᱜ ᱥᱮᱛᱟᱜ ᱵᱮᱲᱟ ᱚᱱᱟ ᱰᱟᱴᱟ ᱠᱚᱢᱟᱢ ᱞᱟᱥᱮᱨ ᱠᱟᱜ ᱠᱟᱱ ᱫᱚ, ᱪᱮ ᱛᱮᱦᱮᱧ ᱪᱮᱫ ᱟᱭᱴᱮᱢ ᱵᱮᱱᱟᱣ ᱞᱟᱹᱜᱤᱫ ᱪᱮ ᱪᱮᱫ? ᱦᱳᱭ, ᱱᱚᱣᱟ ᱥᱮᱛᱟᱜ ᱥᱮᱛᱟᱜ ᱱᱚᱣᱟ ᱡᱚᱢ ᱠᱚ ᱠᱩᱲᱟᱹᱣ ᱠᱟᱱᱟ ᱛᱚ, ᱚᱱᱟ ᱠᱚ᱾ ᱟᱪᱪᱷᱟ, ᱯᱩᱨᱟᱹ ᱜᱩᱣᱟᱹ ᱠᱷᱩᱲᱮᱢ ᱞᱟᱜᱟᱣ ᱧᱚᱜ ᱠᱟᱜᱼᱟ? ᱦᱳᱭ, ᱱᱚᱣᱟ ᱜᱩᱣᱟᱹ ᱠᱷᱩᱲ᱾ ᱜᱩᱣᱟᱹ ᱠᱷᱩᱲ ᱞᱟᱜᱟᱣ ᱠᱟᱛᱮᱫ ᱯᱩᱨᱟᱹ ᱥᱟᱨᱡᱚᱢ ᱫᱟᱹᱛᱟᱹᱱᱤ ᱛᱮ᱾ ᱦᱳᱭ᱾ ᱟᱨ ᱯᱩᱨᱟᱹ ᱰᱟᱴᱟ ᱠᱚ ᱞᱟᱥᱮᱨᱚᱜ ᱠᱟᱱᱟ ᱪᱮ ᱵᱟᱝ? ᱦᱮᱸ, ᱥᱟᱯᱷᱟᱜ ᱠᱟᱱᱟ ᱛᱚ? ᱯᱩᱨᱟᱹ ᱥᱟᱯᱷᱟᱜ᱾ ᱟᱭᱳ ᱫᱚ ᱚᱠᱟᱭᱱᱟᱭ? ᱪᱟᱞᱟᱣ ᱠᱟᱱᱟ᱾ ᱟᱲᱟᱜ ᱥᱤᱫ? ᱟᱲᱟᱜ ᱥᱤᱫ, ᱠᱷᱟᱹᱨᱟᱹᱭ ᱥᱮᱫ᱾ ᱤᱧ ᱟᱭᱳ ᱦᱚᱸ ᱯᱩᱨᱟᱹ ᱟᱲᱟᱜ ᱮ ᱥᱤᱫᱮᱜᱼᱟ ᱛᱮᱦᱮᱧ ᱫᱚ᱾ ᱤᱭᱳ, ᱛᱮᱦᱮᱧ ᱫᱚ ᱵᱩᱡᱷᱟᱹᱣᱮᱱᱟ ᱟᱲᱟᱜ ᱜᱮᱢ ᱩᱛᱩᱭᱟ᱾ ᱤᱧ ᱢᱮᱱᱮᱫᱼᱟ ᱯᱟᱞᱮᱫ ᱡᱤᱞ ᱠᱚᱢ ᱟᱹᱜᱩᱭᱮᱫᱼᱟ ᱛᱮᱦᱮᱧ ᱫᱚ᱾ ᱟᱨ ᱱᱚᱜᱼᱚ ᱱᱚᱝᱠᱟ ᱛᱟᱵᱚᱱ ᱟᱲᱟᱜ ᱢᱟ ᱡᱟᱦᱟᱸ ᱩᱱ ᱡᱚᱠᱷᱟᱜ ᱢᱟᱲᱟᱝ ᱯᱮ ᱧᱮᱞ ᱞᱮᱫ ᱛᱟᱦᱮᱸᱫ, ᱩᱱ ᱡᱚᱠᱷᱟᱜ ᱦᱩᱰᱤᱧ ᱦᱩᱰᱤᱧ ᱛᱟᱦᱮᱸ ᱞᱮᱱᱟ, ᱟᱨ ᱱᱤᱛᱚᱜ ᱫᱚ ᱯᱩᱨᱟᱹ ᱟᱲᱟᱜ ᱠᱚ ᱞᱟᱹᱴᱩ ᱜᱚᱫ ᱮᱱᱟ᱾ ᱱᱚᱣᱟ ᱫᱚ ᱡᱚᱛᱚ ᱠᱚᱥᱲᱟ ᱟᱲᱟᱜ ᱠᱟᱱᱟ ᱵᱟᱪᱚ? ᱚᱠᱟ ᱫᱚ ᱠᱷᱟᱰᱟ ᱜᱟᱹᱫᱷᱟᱹᱨᱤ? ᱱᱚᱣᱟ? ᱟᱨ ᱱᱚᱣᱟ ᱫᱚ ᱛᱟᱵᱚᱱ ᱠᱷᱟᱰᱟ ᱜᱟᱹᱫᱷᱟᱹᱨᱤ ᱠᱟᱱᱟ᱾ ᱟᱨ ᱱᱚᱣᱟ ᱦᱚᱸ ᱯᱟᱞᱮᱫ ᱠᱷᱟᱰᱟ ᱜᱟᱹᱫᱷᱟᱹᱨᱤ ᱜᱮ᱾ ᱱᱚᱣᱟ? ᱦᱳᱭ, ᱱᱤᱭᱟᱹ ᱠᱚ ᱯᱮᱭᱟ ᱠᱮᱫᱟ ᱫᱚ᱾ ᱱᱚᱣᱟ ᱟᱨ ᱱᱚᱣᱟ ᱟᱨ ᱚᱱᱟ ᱫᱚ ᱠᱷᱟᱰᱟ ᱜᱟᱹᱫᱷᱟᱹᱨᱤ ᱠᱟᱱᱟ᱾ ᱟᱨ ᱱᱚᱣᱟ ᱫᱚ ᱠᱚᱥᱟᱲ ᱟᱲᱟᱜ ᱪᱮ ᱜᱟᱹᱫᱷᱟᱹᱨᱤ ᱟᱲᱟᱜ? ᱚᱱᱟ ᱞᱟᱹᱣᱴᱤᱭᱟᱹ ᱟᱲᱟᱜ ᱠᱟᱱᱟ᱾ ᱱᱚᱣᱟ ᱫᱚ ᱞᱟᱹᱣᱴᱤᱭᱟᱹ ᱟᱲᱟᱜ ᱠᱟᱱᱟ᱾ ᱟᱪᱪᱷᱟ᱾ ᱟᱨ ᱦᱟᱱᱟ ᱫᱚ ᱢᱟᱹᱨᱪᱤ ᱟᱲᱟᱜ᱾ ᱟᱪᱪᱷᱟ, ᱟᱨ ᱱᱚᱜᱼᱚᱭ ᱱᱚᱣᱟ ᱫᱚ ᱛᱟᱵᱚᱱ ᱢᱟᱹᱨᱪᱤ ᱟᱲᱟᱜ ᱠᱟᱱᱟ᱾ ᱱᱚᱜᱼᱚ ᱱᱚᱣᱟ ᱫᱚ ᱱᱟᱦᱟᱜ᱾ ᱟᱨ ᱠᱚᱥᱲᱟ ᱟᱲᱟᱜ ᱫᱚ ᱵᱟᱹᱪᱩᱜᱼᱟ? ᱠᱚᱥᱲᱟ ᱟᱲᱟᱜ ᱫᱚ ᱚᱱᱟ ᱪᱟᱵᱟ ᱜᱚᱫ ᱟᱠᱟᱱ, ᱱᱮᱛᱟᱨ ᱵᱟᱭ ᱜᱟᱱᱚᱜ ᱠᱟᱱᱟ ᱥᱮ᱾ ᱱᱮᱛᱟᱨ ᱵᱟᱭ ᱜᱟᱱᱚᱜ ᱠᱟᱱᱟ ᱯᱟᱪᱮ᱾ ᱟᱨ ᱱᱚᱣᱟ ᱫᱚ ᱦᱩᱭᱩᱜ ᱠᱟᱱᱟ ᱠᱚᱸᱦᱰᱟ ᱟᱲᱟᱜ ᱛᱟᱵᱚᱱ᱾ ᱟᱨ ᱱᱚᱣᱟ ᱫᱚ ᱵᱮᱸᱜᱟᱲ ᱫᱟᱨᱮ, ᱢᱟᱛᱨᱚ ᱢᱤᱫᱴᱟᱜ ᱜᱮ ᱱᱚᱣᱟ ᱫᱚ ᱵᱮᱸᱜᱟᱲ ᱡᱚ ᱠᱟᱱᱟ ᱪᱮ ᱪᱮᱫ? ᱦᱮᱸ, ᱱᱚᱜᱼᱚᱭ ᱛᱟᱵᱚᱱ ᱢᱤᱫᱴᱟᱜ ᱜᱮ ᱱᱚᱣᱟ ᱵᱮᱸᱜᱟᱲ ᱫᱟᱨᱮ ᱫᱚ ᱡᱚ ᱟᱠᱟᱱᱟ᱾ ᱢᱮᱨᱚᱢ ᱠᱚᱠᱚ ᱡᱚᱢ ᱪᱟᱵᱟ ᱠᱮᱫ ᱫᱚ᱾ ᱟᱨ ᱱᱚᱜᱼᱚ ᱱᱚᱝᱠᱟ ᱛᱟᱵᱚᱱ ᱥᱮᱨᱢᱟ ᱠᱚᱢᱟ ᱧᱮᱞ ᱫᱟᱲᱮᱭᱟᱜ ᱠᱟᱱᱟ ᱯᱮ᱾ ᱟᱨ ᱚᱱᱟ ᱡᱟᱦᱟᱸ ᱧᱮᱞᱚᱜ ᱠᱟᱱᱟ, ᱚᱱᱟ ᱫᱚ ᱢᱟᱛᱠᱚᱢ ᱫᱟᱨᱮ ᱱᱟᱦᱟᱜ ᱟᱹᱰᱤ ᱠᱮᱴᱮᱡ ᱡᱚᱜᱼᱟ, ᱢᱟᱛᱠᱚᱢ ᱦᱚᱸ ᱧᱩᱨᱩᱜᱼᱟ ᱱᱟᱦᱟᱜ ᱵᱟᱪᱮ᱾ ᱱᱤᱛᱚᱜ ᱢᱟ ᱢᱟᱛᱠᱚᱢ ᱥᱤᱡᱮᱱ ᱠᱟᱱᱟ, ᱥᱮᱴᱮᱨ ᱮᱱᱟ᱾ ᱟᱫᱚ ᱚᱱᱟ ᱫᱚ ᱱᱟᱦᱟᱜ ᱢᱟᱛᱠᱚᱢ ᱫᱟᱨᱮ ᱫᱚ ᱟᱞᱮᱭᱟᱜ ᱫᱚ ᱵᱟᱝ ᱠᱟᱱᱟ᱾ ᱟᱞᱮᱭᱟᱜ ᱢᱟᱛᱠᱚᱢ ᱫᱟᱨᱮ ᱫᱚ ᱛᱟᱵᱚᱱ ᱦᱟᱱᱛᱮ ᱱᱟᱦᱟᱜ ᱟᱹᱰᱤ ᱰᱷᱮᱨ ᱢᱮᱱᱟᱜᱼᱟ ᱵᱟᱪᱮ, ᱪᱟᱨ ᱯᱟᱸᱪᱴᱤ ᱜᱟᱱ ᱢᱟᱛᱠᱚᱢ ᱫᱟᱨᱮ ᱢᱮᱱᱟᱜᱼᱟ ᱪᱮ᱾ ᱢᱟᱛᱠᱚᱢ ᱦᱟᱞᱟ ᱛᱮᱢ ᱞᱟᱸᱜᱟ ᱜᱚᱫᱚᱜᱼᱟ ᱛᱟᱵᱚᱱ᱾ ᱟᱨ ᱱᱮᱥ ᱫᱚ ᱢᱟᱛᱠᱚᱢ ᱴᱷᱤᱠᱚᱜᱼᱟ ᱪᱮ ᱵᱟᱝ, ᱦᱟᱯᱮ ᱱᱚᱜᱼᱚ ᱱᱚᱝᱠᱟ ᱡᱷᱤᱯᱤᱨ ᱡᱟᱹᱲᱤ ᱫᱟᱜ ᱧᱩᱨ ᱠᱷᱟᱱ ᱫᱚ ᱡᱟᱹᱥᱛᱤ ᱵᱟᱭ ᱢᱟᱛᱠᱚᱢᱚᱜᱼᱟ ᱵᱟᱪᱮ᱾ ᱴᱷᱤᱠ ᱜᱮᱭᱟ, ᱢᱟ ᱛᱚᱵᱮ ᱩᱛᱩ ᱠᱚ ᱱᱟᱦᱟᱜ ᱤᱥᱤᱱ ᱦᱟᱛᱟᱲ ᱢᱮ, ᱤᱧ ᱢᱟ ᱜᱚᱰᱟ ᱥᱮᱫ ᱤᱧ ᱥᱮᱱᱚᱜ ᱠᱟᱱᱟ᱾ ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ ᱟᱹᱰᱤ ᱫᱤᱱ ᱯᱚᱨᱮ ᱟᱞᱮ ᱟᱹᱛᱩ ᱜᱚᱰᱟ᱾ ᱟᱫᱚ ᱟᱹᱰᱤ ᱱᱤᱥᱚᱱ ᱱᱤᱪᱚᱞ ᱜᱮ ᱵᱩᱡᱷᱟᱹᱜ ᱠᱟᱱᱟ ᱠᱚᱲᱟ ᱠᱚ ᱵᱟᱝᱛᱮ ᱱᱚᱣᱟ ᱜᱚᱰᱟ ᱨᱮ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮ ᱠᱟᱱᱟ 7ᱴᱟ ᱛᱟᱵᱚᱱ᱾ ᱟᱨ ᱱᱚᱜᱼᱚᱭ ᱱᱟᱦᱟᱜ ᱥᱮᱨᱢᱟ ᱢᱟᱯᱮ ᱧᱮᱞᱮᱫ ᱜᱮᱭᱟ, ᱯᱩᱨᱟᱹ ᱨᱤᱢᱤᱞ ᱟᱠᱟᱫ ᱛᱮ ᱱᱟᱦᱟᱜ ᱥᱤᱛᱩᱝ ᱵᱟᱭ ᱵᱩᱡᱷᱟᱹᱜ ᱠᱟᱱᱟ, ᱵᱟᱠᱷᱟᱱ ᱱᱮᱛᱟᱨ ᱥᱤᱛᱩᱝ ᱫᱤᱱ ᱢᱟ 7 ᱵᱟᱡᱮ ᱠᱷᱟᱱ ᱜᱮ ᱟᱹᱰᱤ ᱥᱚᱠᱛᱚ ᱥᱤᱛᱩᱝ ᱵᱩᱡᱷᱟᱹᱜᱼᱟ᱾ ᱟᱫᱚ ᱠᱚᱲᱟ ᱠᱚᱫᱚ ᱱᱟᱦᱟᱜ ᱱᱩᱭ ᱵᱚᱠᱚᱧ ᱜᱤᱫᱽᱨᱟᱹ ᱜᱮ ᱱᱟᱦᱟᱜ ᱢᱤᱫ ᱦᱚᱲᱮ ᱦᱮᱡ ᱟᱠᱟᱱᱟ ᱟᱨ ᱤᱧ ᱱᱟᱦᱟᱜ, ᱟᱹᱞᱤᱧ ᱵᱟᱨ ᱦᱚᱲ ᱜᱮ᱾ ᱟᱨ ᱢᱤᱫᱴᱟᱝ ᱡᱚᱴᱟᱣ ᱠᱚᱲᱟᱧ ᱯᱷᱳᱱ ᱟᱠᱟᱫᱮᱭᱟ, ᱩᱱᱤ ᱦᱟᱯᱮ ᱦᱤᱡᱩᱜ ᱠᱟᱱᱟᱭ ᱪᱮ ᱵᱟᱝᱟ ᱛᱟᱵᱚᱱ᱾ ᱟᱫᱚ ᱱᱤᱛᱚᱜ ᱫᱚ ᱯᱩᱨᱟᱹ ᱥᱟᱡᱟᱣ ᱥᱟᱯᱲᱟᱣ ᱠᱟᱛᱮᱫ ᱯᱩᱨᱟᱹ ᱮᱛᱚᱦᱚᱵ ᱩᱛᱟᱹᱨ ᱦᱩᱭᱩᱜᱼᱟ ᱛᱮᱦᱮᱧ, ᱢᱟᱱᱮ ᱟᱹᱰᱤ ᱫᱤᱱ ᱯᱚᱨᱮ ᱱᱟᱦᱟᱜ ᱯᱨᱮᱠᱴᱤᱥ᱾ ᱪᱮᱫ ᱤᱧ ᱢᱮᱱᱟ, ᱛᱮᱦᱮᱧ ᱢᱟ ᱯᱨᱮᱠᱴᱤᱥ ᱞᱮᱠᱟ ᱵᱟᱭ ᱵᱩᱡᱷᱟᱹᱣ ᱞᱮᱱᱟ᱾ ᱟᱨ ᱛᱮᱦᱮᱧ ᱢᱟ ᱨᱤᱢᱤᱞ ᱟᱠᱟᱫ ᱮᱱᱟ, ᱯᱨᱮᱠᱴᱤᱥ ᱵᱟᱲᱟ ᱡᱚᱠᱷᱚᱱ ᱢᱟ ᱫᱟᱜ ᱮ ᱧᱩᱨ ᱠᱮᱜᱼᱟ, ᱞᱟᱸᱜᱟ ᱦᱚᱸ ᱵᱟᱭ ᱵᱩᱡᱷᱟᱹᱣ ᱞᱮᱱᱟ᱾ ᱟᱨ ᱴᱟᱭᱤᱢ ᱫᱚ ᱱᱤᱛᱚᱜ ᱥᱟᱰᱮ ᱠᱟᱱᱟ, 9 ᱵᱟᱡᱮ ᱥᱟᱰᱮ ᱠᱟᱱᱟ ᱛᱟᱵᱚᱱ᱾ ᱟᱨ ᱥᱮᱛᱟᱜ 7 ᱵᱟᱡᱮ ᱦᱩᱭᱩᱜ ᱠᱟᱱ ᱞᱮᱠᱟ ᱵᱩᱡᱷᱟᱹᱜ ᱠᱟᱱᱟ, ᱯᱩᱨᱟᱹ ᱨᱤᱢᱤᱞ ᱟᱠᱟᱫ ᱟᱭ, ᱫᱟᱜ ᱦᱚᱸᱭ ᱧᱩᱨ ᱵᱟᱲᱟ ᱧᱚᱜ ᱠᱮᱜᱼᱟ, ᱡᱟᱹᱥᱛᱤ ᱫᱚ ᱵᱟᱝ, ᱠᱤᱪᱷᱩ ᱡᱷᱤᱯᱤᱨ ᱡᱷᱤᱯᱤᱨ᱾ ᱟᱫᱚ ᱥᱤᱛᱩᱝ ᱠᱷᱚᱱᱟᱜ ᱠᱤᱪᱷᱩ ᱪᱟᱸᱫᱚ ᱵᱚᱸᱜᱟ ᱵᱟᱧᱪᱟᱣ ᱧᱚᱜ ᱟᱠᱟᱫ ᱵᱚᱱᱟ ᱟᱨ ᱢᱤᱫ ᱫᱤᱱ ᱵᱟᱨᱥᱤᱧ ᱜᱟᱱ ᱯᱟᱞᱮᱫ᱾ ᱟᱫᱚ ᱯᱨᱮᱠᱴᱤᱥ ᱞᱮᱠᱟ ᱵᱟᱭ ᱵᱩᱡᱷᱟᱹᱣ ᱞᱮᱱᱟ, ᱩᱫᱽᱜᱟᱹᱨ ᱫᱟᱜ ᱦᱚᱸ ᱡᱟᱹᱥᱛᱤ ᱵᱟᱭ ᱡᱚᱨᱚ ᱞᱮᱱᱟ᱾ ᱟᱫᱚ ᱛᱮᱦᱮᱧ ᱮᱛᱚᱦᱚᱵ ᱫᱤᱱ ᱦᱤᱥᱟᱹᱵ ᱛᱮ ᱵᱟᱭ ᱥᱤᱛᱩᱝ ᱞᱮᱫ, ᱚᱱᱟᱜᱮ ᱱᱟᱯᱟᱭ ᱠᱟᱱᱟ᱾ ᱵᱟᱠᱷᱟᱱ ᱮᱦᱚᱵ ᱠᱷᱚᱱᱟᱜ ᱡᱩᱫᱤ ᱦᱩᱱᱟᱹᱝ ᱠᱚᱰᱨᱟ ᱥᱤᱛᱩᱝ ᱠᱮᱫ ᱠᱷᱟᱱ ᱦᱩᱱᱟᱹᱝ ᱟᱹᱰᱤ ᱠᱚᱥᱴᱚ ᱵᱩᱡᱷᱟᱹᱣ ᱠᱚᱜᱼᱟ ᱛᱮᱦᱮᱧ ᱯᱨᱮᱠᱴᱤᱥ ᱫᱚ᱾ ᱟᱨ ᱵᱟᱫ ᱵᱟᱹᱠᱤ ᱠᱚᱲᱟ ᱟᱞᱮ ᱟᱹᱛᱩ ᱨᱮᱱ ᱱᱤᱱᱟᱹᱜ ᱜᱮ ᱡᱟᱹᱥᱛᱤ ᱠᱚᱲᱟ ᱵᱟᱠᱚ ᱦᱮᱡ ᱞᱮᱱᱟ, ᱪᱟᱨ ᱡᱚᱱ ᱠᱚᱲᱟ ᱜᱮᱠᱚ ᱦᱮᱡ ᱟᱠᱟᱱᱟ, ᱵᱟᱹᱪᱩ ᱜᱤᱫᱽᱨᱟᱹ ᱠᱟᱱᱟ ᱠᱚ᱾ ᱟᱨ ᱫᱟᱫᱟ, ᱟᱨ ᱱᱩᱜᱼᱩ ᱱᱩᱭ ᱫᱟᱫᱟ ᱜᱮ ᱱᱟᱦᱟᱜ ᱤᱧ ᱯᱷᱳᱱ ᱟᱫᱮᱭᱟ ᱮᱱᱟᱝ ᱫᱚ, ᱟᱫᱚ ᱜᱚᱲᱚ ᱧᱚᱜ ᱟᱠᱟᱫᱤᱧᱟ, ᱚᱱᱟᱜᱮ ᱨᱟᱹᱥᱠᱟᱹ ᱫᱷᱟᱨᱟᱧ ᱵᱩᱡᱷᱟᱹᱣᱮᱫᱼᱟ ᱟᱹᱰᱤ ᱫᱤᱱ ᱯᱚᱨᱮ᱾ ᱫᱟᱫᱟ ᱢᱟ, ᱢᱟᱲᱟᱝ ᱫᱷᱟᱣ ᱢᱟ ᱟᱹᱰᱤ ᱫᱤᱱ ᱨᱮ ᱢᱤᱫ ᱫᱷᱟᱣ ᱪᱟᱱᱥ ᱤᱧ ᱮᱢᱟᱫ ᱢᱮ ᱛᱟᱦᱮᱸᱫ, 50 ᱛᱷᱚᱨᱚᱢ ᱛᱟᱨᱦᱟᱣ ᱠᱷᱟᱱ ᱯᱷᱚᱜᱚ ᱦᱳᱴᱮᱞ ᱤᱧ ᱠᱤᱨᱤᱧ ᱟᱢᱟ᱾ ᱟᱫᱚ ᱛᱮᱦᱮᱧ ᱟᱹᱰᱤ ᱫᱤᱱ ᱯᱚᱨᱮ ᱟᱨ ᱫᱚᱦᱲᱟ ᱪᱟᱱᱥ ᱤᱧ ᱮᱢ ᱟᱠᱟᱫ ᱢᱮᱭᱟ, ᱯᱮ ᱫᱷᱟᱣ ᱪᱟᱱᱥ ᱤᱧ ᱮᱢᱟᱢᱟ, ᱟᱨ 50 ᱛᱷᱚᱨ ᱴᱨᱟᱭ ᱢᱮ ᱢᱟ ᱪᱮᱛᱟᱱ ᱨᱮ᱾ ᱮᱱᱠᱷᱟᱱ ᱫᱚ ᱯᱷᱚᱜᱚ ᱦᱳᱴᱮᱞ ᱨᱮ ᱡᱟᱦᱟᱸ ᱜᱮᱢ ᱡᱚᱢ, ᱡᱚᱢ ᱵᱤᱡ ᱡᱚᱢ ᱢᱮ, ᱤᱧ ᱢᱟᱜᱟᱣ ᱟᱢᱟᱹᱧ, ᱠᱤᱨᱤᱧ ᱟᱢᱟᱹᱧ᱾ ᱛᱤᱱᱟᱹᱜ ᱦᱩᱭᱱᱟ ᱦᱤᱥᱟᱹᱵ ᱢᱮ? 10, 20᱾ ᱦᱟᱱᱮ᱾ ᱟᱪᱪᱷᱟ ᱢᱟ, ᱢᱤᱫᱴᱟᱝ ᱪᱟᱱᱥ ᱪᱟᱵᱟᱭᱮᱱᱟ᱾ ᱟᱪᱪᱷᱟ, ᱴᱷᱤᱠ ᱜᱮᱭᱟ, ᱞᱟᱥᱴ ᱪᱟᱱᱥ᱾ ᱦᱮᱸ, ᱵᱟᱝ, ᱟᱨ ᱵᱟᱨᱭᱟ ᱪᱟᱱᱥ ᱢᱮᱱᱟᱜ ᱜᱮᱭᱟ᱾ ᱢᱟ, ᱢᱟ, 50 ᱛᱷᱚᱨ ᱴᱟᱨᱦᱟᱣ ᱠᱮᱫ ᱠᱷᱟᱱ ᱯᱷᱚᱜᱚ ᱦᱳᱴᱮᱞ ᱨᱮ ᱡᱟᱦᱟᱸ ᱜᱮ ᱡᱚᱢ ᱢᱮ᱾ ᱮᱠ, ᱫᱩᱭ᱾ ᱦᱚᱸ, ᱵᱟᱨᱭᱟ ᱪᱟᱱᱥ ᱵᱮᱠᱟᱨ ᱮᱱᱟ᱾ ᱢᱟ ᱟᱵᱚ ᱵᱟᱭ ᱜᱟᱱ ᱞᱮᱱᱟ, ᱪᱟᱱᱥ ᱵᱮᱠᱟᱨ ᱮᱱᱟ᱾ ᱟᱪᱪᱷᱟ, ᱛᱮᱦᱮᱧᱟᱜ ᱫᱤᱱ ᱫᱚ ᱤᱱᱟᱹᱜ ᱠᱟᱜ ᱢᱮ, ᱟᱨ ᱜᱟᱯᱟ ᱯᱟᱹᱨᱤ᱾ ᱱᱚᱣᱟ ᱤᱱᱟᱹᱜ ᱜᱮᱞᱤᱧ ᱡᱚᱢᱟ, ᱪᱮᱠᱟᱛᱮ ᱡᱟᱹᱥᱛᱤ ᱡᱚᱢ ᱞᱮᱠᱷᱟᱱ ᱡᱷᱟᱲᱟ ᱦᱟᱹᱠᱩ ᱢᱮᱱᱟᱜᱼᱟ, ᱚᱱᱟ ᱠᱷᱟᱹᱛᱤᱨ ᱫᱚ ᱵᱟᱹᱞᱤᱧ ᱡᱚᱢᱮᱫᱼᱟ, ᱵᱩᱡᱷᱟᱹᱣ ᱢᱮ᱾ ᱟᱪᱪᱷᱟ᱾ ᱱᱚᱣᱟ ᱜᱮ ᱡᱚᱛᱚ ᱜᱟᱛᱮ ᱠᱚ, ᱡᱚᱦᱟᱨ ᱜᱮ᱾ ᱟᱨ ᱜᱟᱯᱟᱢ ᱠᱚᱨᱟᱣᱟ ᱪᱮ ᱵᱟᱝ? ᱜᱟᱯᱟ ᱪᱟᱱᱥ ᱤᱧ ᱮᱢᱟᱢᱟ ᱪᱮ ᱵᱟᱝ? ᱧᱮᱞ ᱦᱩᱭᱩᱜᱼᱟ ᱜᱟᱯᱟ ᱞᱮᱱ ᱜᱮ᱾ ᱟᱪᱪᱷᱟ, ᱴᱷᱤᱠ ᱜᱮᱭᱟ, ᱛᱮᱦᱮᱧ ᱯᱩᱨᱟᱹ ᱯᱨᱮᱠᱴᱤᱥ ᱢᱮ ᱟᱨ ᱜᱟᱯᱟ ᱫᱮᱠᱷᱟᱣ ᱢᱮ᱾ ᱴᱷᱤᱠ ᱜᱮᱭᱟ, ᱴᱷᱤᱠ ᱜᱮᱭᱟ᱾ ᱪᱮ ᱯᱷᱚᱜᱚ ᱦᱳᱴᱮᱞ ᱤᱧ ᱢᱮᱱᱮᱫ ᱛᱮ? ᱵᱟᱝ᱾ ᱚᱡᱤᱛ ᱰᱷᱟᱵᱟ ᱠᱷᱟᱱ ᱫᱚ ᱦᱩᱱᱟᱹᱝ ᱫᱟᱲᱮᱭᱟᱜ ᱜᱮᱪᱚ ᱢᱟᱪᱮ? ᱚᱡᱤᱛ ᱰᱷᱟᱵᱟ ᱵᱮᱥ ᱵᱮᱥ ᱵᱷᱮᱨᱟᱭᱴᱤ ᱡᱩᱫᱤ ᱦᱩᱱᱟᱹᱝ ᱵᱤᱱ ᱞᱟᱹᱭᱟ, ᱮᱱᱠᱷᱟᱱ ᱦᱩᱱᱟᱹᱝ ᱞᱤᱧ ᱠᱚᱨᱟᱣ ᱠᱮᱭᱟ᱾ ᱢᱚᱴᱚᱱ ᱪᱮ ᱠᱟᱹᱥᱤ ᱦᱩᱱᱟᱹᱝ ᱞᱟᱹᱭ ᱠᱷᱟᱱ ᱫᱚ ᱯᱩᱨᱟᱹᱢ ᱴᱟᱨᱦᱟᱣ ᱩᱛᱟᱹᱨᱟ᱾ ᱦᱳᱭ, ᱦᱳᱭ᱾ ᱟᱪᱪᱷᱟ, ᱴᱷᱤᱠ ᱜᱮᱭᱟ, ᱛᱮᱦᱮᱧ ᱪᱟᱱᱥ ᱫᱚ ᱪᱟᱵᱟᱭᱮᱱᱟ, ᱜᱟᱯᱟ ᱯᱟᱹᱨᱤ᱾ ᱟᱪᱪᱷᱟ, ᱴᱷᱤᱠ ᱜᱮᱭᱟ᱾ ᱟᱨ ᱱᱩᱜᱼᱩ ᱱᱩᱠᱩ ᱵᱟᱹᱪᱩ ᱜᱤᱫᱽᱨᱟᱹ᱾ ᱟᱨ ᱪᱮᱫ ᱞᱮᱠᱟ, ᱟᱯᱮ ᱫᱟᱹᱲ ᱠᱮᱜᱼᱟ ᱪᱮ ᱯᱮ ᱵᱟᱝᱟ? ᱦᱮᱸ? ᱫᱟᱹᱲ ᱠᱮᱜᱼᱟ ᱛᱚᱯᱮ? ᱟᱨ ᱫᱟᱹᱲ ᱠᱚ ᱞᱮᱠᱷᱟᱱ ᱵᱟᱯᱮ ᱧᱮᱞᱚᱜ ᱠᱷᱟᱱ ᱩᱫᱽᱜᱟᱹᱨ ᱫᱟᱜ ᱦᱚᱸ ᱵᱟᱭ ᱡᱚᱨᱚ ᱠᱟᱱᱟ᱾ ᱟᱨ ᱪᱮᱫ ᱛᱟᱢ ᱧᱩᱛᱩᱢ ᱯᱟᱴᱤ? ᱥᱟᱝᱜᱨᱟᱢ᱾ ᱥᱟᱠᱨᱟᱢ? ᱥᱟᱝᱜᱨᱟᱢ᱾ ᱥᱟᱝᱜᱨᱟᱢ? ᱦᱳᱭ᱾ ᱢᱚᱦᱟᱥᱚᱝᱜᱨᱟᱢ? ᱟᱨ ᱟᱢᱟᱜ ᱫᱚ ᱛᱟᱞᱟᱝ? ᱪᱚᱱᱫᱚᱱ ᱵᱟᱥᱠᱮ᱾ ᱪᱚᱱᱫᱚᱱ ᱵᱟᱥᱠᱮ᱾ ᱟᱢᱟᱜ ᱫᱚ? ᱢᱟᱱᱤᱥ ᱠᱩᱢᱟᱨ ᱦᱮᱢᱵᱨᱚᱢ᱾ ᱢᱟᱱᱤᱥ ᱠᱩᱢᱟᱨ᱾ ᱦᱮᱸ᱾ ᱢᱚᱱᱤᱥ ᱯᱚᱴᱮᱞ᱾ ᱟᱪᱪᱷᱟ, ᱴᱷᱤᱠ ᱜᱮᱭᱟ ᱛᱟᱵᱚᱱ, ᱯᱩᱨᱟᱹ ᱪᱷᱩᱴᱟᱹᱜ ᱯᱮ, ᱦᱳᱭ ᱪᱮ? ᱟᱨ ᱛᱟᱵᱚᱱ ᱚᱲᱟᱜ ᱦᱚᱸ ᱥᱮᱴᱮᱨ ᱦᱩᱭᱱᱟ᱾ ᱟᱨ ᱛᱮᱦᱮᱧ ᱫᱚ ᱱᱟᱦᱟᱜ ᱚᱱᱟ ᱫᱷᱟᱹᱨᱛᱤ ᱢᱩᱧᱪᱟᱹᱯᱩᱨᱤ ᱨᱮᱫᱚ ᱪᱟᱸᱫᱚ ᱵᱚᱸᱜᱟ ᱫᱚ ᱵᱟᱭ ᱧᱮᱞ ᱧᱟᱢᱚᱜᱼᱟ ᱯᱟᱞᱮ, ᱚᱱᱠᱟ ᱵᱩᱡᱷᱟᱹᱜ ᱠᱟᱱᱟ᱾ ᱯᱩᱨᱟᱹ ᱮᱱᱟᱝ ᱠᱷᱚᱱᱟᱜ ᱨᱤᱢᱤᱞ ᱟᱠᱟᱫᱼᱟᱭ, ᱪᱟᱸᱫᱚ ᱵᱚᱸᱜᱟ ᱱᱤᱛᱚᱜ ᱫᱷᱟᱹᱵᱤᱡ ᱛᱮᱦᱚᱸ ᱵᱟᱭ ᱧᱮᱞ ᱧᱟᱢ ᱟᱠᱟᱱᱟ᱾ ᱟᱨ ᱤᱧ ᱵᱟᱵᱟ ᱫᱚ ᱦᱟᱱᱛᱮ ᱨᱮ ᱫᱟᱠᱟᱭ ᱡᱚᱢᱮᱜᱼᱟ, ᱤᱧ ᱯᱟᱹᱨᱤ ᱱᱤᱛᱚᱜ ᱫᱚ ᱱᱟᱦᱟᱜ ᱫᱟᱠᱟᱧ ᱡᱚᱢᱮᱜᱼᱟ᱾ ᱟᱨ ᱴᱟᱭᱤᱢ ᱫᱚ ᱥᱟᱰᱮᱭᱮᱱᱟ ᱱᱤᱛᱚᱜ ᱫᱚ 11ᱴᱟ ᱥᱟᱰᱮ ᱪᱮᱛᱟᱱ ᱨᱮ ᱛᱟᱵᱚᱱ᱾ ᱭᱳ, ᱢᱟ ᱫᱟᱠᱟ ᱞᱩᱜᱩᱫ ᱟᱹᱧ ᱢᱮ, ᱤᱧ ᱦᱚᱸ ᱨᱮᱸᱜᱮᱡ ᱤᱧ ᱠᱟᱱᱟ ᱯᱩᱨᱟᱹ, ᱞᱟᱡ ᱠᱚᱨᱮᱱ ᱩᱱᱠᱩ ᱠᱩᱨᱢᱤ ᱠᱚᱠᱚ ᱨᱟᱜᱮᱜᱼᱟ᱾ ᱟᱨ ᱛᱟᱵᱚᱱ ᱤᱧ ᱟᱭᱳ ᱦᱚᱸ ᱛᱮᱦᱮᱧ ᱫᱚ ᱫᱟᱠᱟᱭ ᱞᱩᱜᱩᱫᱟᱜ ᱛᱤᱧᱟ᱾ ᱟᱨ ᱛᱮᱦᱮᱧ ᱫᱚ ᱛᱟᱵᱚᱱ ᱨᱟᱲᱮᱡ ᱫᱟᱠᱟ ᱜᱮ ᱱᱟᱦᱟᱜ ᱤᱧ ᱡᱚᱢᱟ, ᱞᱚᱞᱚ ᱫᱟᱠᱟ ᱫᱚ ᱵᱟᱝ ᱠᱟᱱᱟ, ᱱᱚᱣᱟ ᱫᱚ ᱢᱟᱹᱰᱤ ᱫᱟᱠᱟ ᱠᱟᱱᱟ᱾ ᱟᱨ ᱱᱚᱣᱟ ᱫᱚ ᱪᱮᱫ ᱩᱛᱩ ᱠᱟᱱᱟ ᱭᱳ ᱱᱚᱣᱟ ᱫᱚ? ᱠᱚᱥᱲᱟ ᱟᱲᱟᱜ ᱟᱨ ᱢᱩᱱᱜᱟᱹ ᱟᱲᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱟᱹᱞᱩ ᱟᱨ ᱪᱷᱳᱞᱟ᱾ ᱟᱨ ᱱᱚᱣᱟ ᱫᱚ ᱵᱷᱩᱸᱰᱤ ᱟᱨ ᱵᱤᱞᱟᱹᱛᱤ ᱩᱛᱩ ᱠᱟᱱᱟ ᱛᱟᱵᱚᱱ᱾ ᱟᱨ ᱱᱚᱣᱟ ᱫᱚ ᱯᱮᱸᱭᱟᱡᱽ ᱟᱨ ᱢᱟᱹᱨᱤᱪ᱾ ᱟᱨ ᱛᱮᱦᱮᱧᱟᱜ ᱟᱭᱴᱮᱢ ᱫᱚ ᱱᱤᱱᱟᱹᱜ ᱜᱮ ᱛᱟᱵᱚᱱ᱾ A few moments later. ᱟᱨ ᱛᱟᱵᱚᱱ ᱵᱮᱲᱟ ᱠᱚᱢᱟ ᱴᱟᱴᱠᱟ ᱜᱮ ᱯᱚᱞᱚᱢ ᱮᱱᱟ᱾ ᱟᱨ ᱵᱮᱲᱟ ᱢᱟ ᱵᱟᱭ ᱛᱟᱺᱜᱤ ᱜᱮᱭᱟ᱾ ᱟᱨ ᱮᱱᱟᱝ ᱫᱟᱠᱟ ᱡᱚᱢ ᱠᱟᱛᱮ ᱚᱱᱠᱟ ᱴᱟᱴᱠᱟᱧ ᱡᱟᱹᱯᱤᱫ ᱠᱟᱫᱟ ᱛᱟᱵᱚᱱ ᱜᱚᱡ ᱦᱚᱲᱢᱚ ᱞᱮᱠᱟ᱾ ᱟᱫᱚ ᱵᱮᱨᱮᱫ ᱠᱟᱛᱮ ᱡᱟᱦᱟᱸ ᱛᱤᱱᱟᱹᱜ ᱚᱲᱟᱜ ᱨᱮᱱᱟᱜ ᱠᱟᱹᱢᱤ ᱦᱚᱨᱟ ᱛᱟᱦᱮᱸ ᱞᱮᱱᱟ, ᱚᱱᱟ ᱠᱟᱹᱢᱤ ᱦᱚᱨᱟ ᱡᱚᱛᱚᱧ ᱪᱷᱤᱸᱰᱟᱹᱣ ᱠᱟᱫᱟ᱾ ᱟᱨ ᱴᱟᱭᱤᱢ ᱫᱚ ᱱᱤᱛᱚᱜ ᱥᱟᱰᱮ ᱠᱟᱱᱟ 4:30 ᱯᱟᱠᱷᱟᱯᱟᱠᱷᱤ᱾ ᱟᱨᱦᱚᱸ ᱱᱤᱛᱚᱜ ᱯᱨᱮᱠᱴᱤᱥ ᱴᱟᱭᱤᱢ ᱥᱮᱴᱮᱨ ᱟᱠᱟᱱᱟ᱾ ᱟᱫᱚ ᱱᱩᱭ ᱡᱚᱴᱟᱣ ᱠᱚᱲᱟ, ᱪᱮᱛᱟᱱ ᱴᱚᱞᱟ ᱨᱤᱱᱤᱡ ᱦᱤᱨᱳ ᱦᱮᱱᱰᱥᱚᱢ ᱠᱚᱲᱟ, ᱠᱟᱹᱴᱤᱡ ᱩᱵ ᱠᱟᱹᱴᱤᱡ ᱱᱚᱝᱠᱟ ᱧᱚᱜ ᱢᱮ, ᱟᱹᱰᱤᱢ ᱦᱤᱨᱳ ᱜᱮᱫᱚ, ᱮᱥᱮᱞ ᱢᱟᱨᱥᱟᱞ ᱠᱚᱲᱟ᱾ ᱟᱫᱚ ᱦᱮᱡ ᱟᱠᱟᱱᱟᱭ ᱱᱟᱦᱟᱜ, ᱟᱨ ᱟᱹᱰᱤ ᱥᱮᱫᱟᱭ ᱠᱷᱚᱱᱟᱜ ᱜᱮ ᱢᱤᱛᱟᱹᱧ ᱠᱟᱱᱟ ᱵᱩᱴ ᱱᱟᱦᱟᱜ, ᱦᱳᱭ᱾ ᱟᱨ ᱟᱞᱮ ᱟᱹᱛᱩ ᱨᱮᱢᱟ ᱤᱧ ᱢᱟ 9 ᱱᱚᱢᱵᱚᱨ ᱡᱚᱛᱟ ᱜᱤᱧ ᱦᱚᱨᱚᱜᱟ, ᱯᱟᱞᱮᱫ ᱤᱧ ᱜᱮ ᱯᱟᱞᱮᱫ 9 ᱱᱚᱢᱵᱚᱨ, ᱟᱨ ᱱᱩᱭ ᱟᱡ ᱫᱟᱫᱟ, ᱟᱞᱮ ᱯᱮ ᱦᱚᱲ ᱜᱮ ᱯᱟᱞᱮᱫ 9 ᱱᱚᱢᱵᱚᱨ ᱫᱚ, ᱟᱨ ᱵᱟᱫ ᱵᱟᱹᱠᱤ ᱠᱚᱫᱚ 6, 7, 8 ᱫᱷᱟᱹᱵᱤᱡ ᱜᱮᱠᱚ ᱦᱚᱨᱚᱜᱟ, ᱵᱟᱪᱮ? ᱮᱱᱠᱷᱟᱱ ᱫᱚ 9 ᱱᱚᱢᱵᱚᱨ ᱡᱚᱛᱟᱧ ᱦᱚᱨᱚᱜ ᱠᱷᱟᱹᱛᱤᱨ ᱛᱮ ᱟᱫᱚ ᱢᱤᱛᱟᱹᱧ ᱠᱟᱱᱟ, "ᱟᱢᱟᱜ 9 ᱱᱚᱢᱵᱚᱨ ᱡᱚᱛᱟᱢ ᱦᱚᱨᱚᱜᱟ, ᱟᱢᱟᱜ ᱡᱚᱛᱟ ᱛᱮ ᱤᱧ ᱦᱩᱭᱩᱜᱼᱟ, ᱟᱨ ᱟᱢᱟᱜ ᱡᱚᱛᱟ ᱢᱟ ᱟᱹᱰᱤ ᱰᱷᱮᱨ ᱜᱮ ᱢᱮᱱᱟᱜᱼᱟ, ᱟᱫᱚ ᱢᱤᱫᱴᱟᱜ ᱛᱟᱞᱟᱝ ᱤᱢᱟᱹᱧ ᱢᱮ, ᱫᱟᱱ ᱧᱚᱜ ᱟᱹᱧ ᱢᱮ, ᱟᱨ ᱤᱧ ᱦᱚᱸ ᱯᱨᱮᱠᱴᱤᱥ ᱵᱟᱲᱟ ᱧᱚᱜᱟᱹᱧ᱾" ᱟᱫᱚ ᱚᱱᱟ ᱦᱤᱥᱟᱹᱵ ᱛᱮ ᱱᱩᱭ ᱡᱚᱴᱟᱣ ᱠᱚᱲᱟ ᱦᱮᱡ ᱟᱠᱟᱱᱟ ᱫᱤᱱ ᱫᱤᱱ, ᱟᱨ ᱤᱧ ᱦᱚᱸ ᱚᱲᱟᱜ ᱠᱚᱨᱮ ᱥᱚᱢᱚᱭ ᱵᱟᱝᱟ, ᱦᱟᱱᱛᱮ ᱱᱟᱛᱮ ᱛᱟᱦᱮᱸ ᱵᱟᱝ ᱱᱟᱦᱟᱜ ᱚᱲᱟᱜ ᱨᱮ, ᱦᱟᱱᱛᱮ ᱮᱴᱟᱜ ᱥᱮᱫ ᱠᱚᱨᱮ ᱜᱮ ᱡᱟᱹᱥᱛᱤ ᱛᱟᱦᱮᱸ, ᱮᱱᱠᱷᱟᱱ ᱵᱮᱥ ᱴᱷᱤᱠ ᱧᱮᱯᱮᱞ ᱧᱟᱯᱟᱢ ᱜᱮ ᱵᱟᱝ ᱦᱩᱭ ᱫᱟᱲᱮᱭᱟᱜ ᱠᱟᱱᱟ᱾ ᱟᱫᱚ ᱛᱮᱦᱮᱧ ᱫᱚ ᱦᱮᱡ ᱩᱛᱟᱹᱨ ᱟᱠᱟᱱᱟ, ᱟᱫᱚ ᱤᱧ ᱦᱚᱸ ᱡᱚᱛᱟᱧ ᱮᱢ ᱩᱛᱟᱹᱨᱟᱭᱟ᱾ ᱟᱨ ᱡᱚᱛᱟ ᱫᱚ ᱱᱟᱦᱟᱜ ᱟᱹᱰᱤ ᱵᱮᱥ ᱡᱚᱛᱟ ᱮᱢ ᱦᱩᱭᱩᱜᱼᱟ ᱛᱟᱵᱚᱱ᱾ ᱱᱚᱜᱼᱚᱭ ᱱᱚᱣᱟ ᱯᱩᱢᱟ ᱡᱚᱛᱟ᱾ ᱯᱩᱢᱟ ᱡᱚᱛᱟ ᱯᱩᱨᱟᱹ ᱛᱟᱡᱟ ᱜᱮᱭᱟ, ᱛᱟᱡᱟ ᱫᱚ᱾ ᱟᱫᱚ ᱢᱟᱱᱮ ᱫᱚᱦᱚ ᱜᱤᱰᱤ ᱟᱠᱟᱫ, ᱱᱚᱣᱟ ᱫᱚ ᱦᱚᱨᱚᱜ ᱠᱚᱫᱚ ᱵᱟᱹᱧ ᱦᱚᱨᱚᱜᱮᱜᱼᱟ, ᱯᱩᱨᱟᱹ ᱠᱚᱢᱯᱷᱚᱨᱴᱮᱵᱚᱞ ᱵᱟᱹᱧ ᱵᱩᱡᱷᱟᱹᱣᱮᱫ ᱛᱮ ᱱᱟᱦᱟᱜ᱾ ᱟᱫᱚ ᱱᱩᱭ ᱦᱮᱡ ᱮᱱᱟ ᱢᱤᱫ ᱫᱤᱱ, ᱦᱚᱨᱚᱜ ᱧᱚᱜ ᱠᱮᱜᱼᱟᱭ᱾ ᱟᱫᱚ ᱢᱤᱛᱟᱹᱧ ᱠᱟᱱᱟ, "ᱱᱚᱣᱟ ᱡᱚᱛᱟ ᱫᱚ ᱤᱢᱟᱹᱧ ᱢᱮ ᱛᱟᱞᱟᱝ᱾" ᱟᱫᱚ ᱛᱮᱦᱮᱧ ᱫᱚ ᱦᱮᱡ ᱩᱛᱟᱹᱨ ᱮᱱᱟ, ᱟᱨ ᱛᱮᱦᱮᱧ ᱫᱚ ᱱᱟᱦᱟᱜ ᱡᱚᱛᱟ ᱤᱫᱤ ᱩᱛᱟᱹᱨᱟ ᱛᱟᱵᱚᱱ᱾ ᱟᱨ ᱱᱚᱜᱼᱚᱭ ᱛᱟᱵᱚᱱ ᱯᱩᱢᱟ ᱡᱩᱛᱟᱹ ᱧᱮᱞ ᱯᱮ, ᱛᱟᱡᱟ ᱜᱮᱭᱟ, ᱢᱟᱱᱮ ᱟᱹᱰᱤ ᱫᱤᱱ ᱯᱨᱮᱠᱴᱤᱥ ᱠᱮᱫ, ᱱᱚᱣᱟ ᱡᱩᱛᱟᱹ ᱫᱚ ᱵᱟᱹᱧ ᱦᱚᱨᱚᱜ ᱟᱠᱟᱫᱼᱟ᱾ ᱟᱨ ᱠᱚᱢᱯᱷᱚᱨᱴᱮᱵᱚᱞ ᱤᱧ ᱵᱟᱹᱧ ᱵᱩᱡᱷᱟᱹᱣᱮᱫᱼᱟ, ᱟᱨ ᱱᱚᱣᱟ ᱡᱩᱛᱟᱹ ᱤᱧ ᱴᱟᱭᱤᱴ ᱴᱟᱭᱤᱴ ᱫᱷᱟᱨᱟᱜ ᱠᱟᱹᱱᱟᱹᱧ, ᱟᱫᱚ ᱱᱩᱭ ᱫᱚ ᱟᱹᱰᱤ ᱴᱷᱤᱠᱮ ᱦᱩᱭᱩᱜ ᱠᱟᱱᱟ᱾ ᱛᱟᱡᱟ ᱜᱮᱭᱟ ᱪᱮ? ᱯᱩᱨᱟᱹ ᱨᱟᱣᱟᱞ ᱥᱟᱺᱦᱤᱡ᱾ ᱯᱩᱨᱟᱹ ᱨᱟᱣᱟᱞ ᱜᱮᱭᱟ, ᱯᱩᱨᱟᱹ ᱨᱟᱣᱟᱞ ᱜᱮᱭᱟ᱾ ᱟᱹᱰᱤ ᱫᱟᱢ ᱡᱩᱛᱟᱹ ᱠᱟᱱᱟ᱾ ᱦᱚᱸ, ᱚᱱᱠᱟᱛᱮ 4000 ᱪᱮ 5000 ᱟᱹᱰᱤ ᱫᱤᱱ ᱨᱮ ᱠᱤᱨᱤᱧ ᱦᱩᱭ ᱞᱮᱱᱟ ᱱᱚᱣᱟ ᱫᱚ᱾ ᱦᱳᱭ, ᱠᱷᱟᱹᱞᱤ ᱫᱚᱦᱚ ᱛᱮᱜᱮ ᱢᱟᱨᱮ ᱪᱟᱵᱟ ᱞᱮᱱᱟ ᱛᱟᱦᱮᱸᱫ ᱱᱚᱣᱟ ᱫᱚ, ᱦᱚᱨᱚᱜ ᱜᱮ ᱵᱟᱝ, ᱫᱚᱦᱚ ᱟᱨ ᱫᱚᱦᱚ ᱜᱮ᱾ ᱮᱱᱠᱷᱟᱱ ᱫᱚᱦᱚ ᱵᱚᱫᱚᱞ, ᱫᱚᱦᱚ ᱚᱯᱮᱠᱷᱟ ᱢᱟᱱᱮ ᱟᱢ ᱮᱢᱟᱢ ᱠᱟᱹᱱᱟᱹᱧ, ᱚᱱᱟᱜᱮ ᱱᱟᱯᱟᱭ, ᱥᱮ ᱵᱟᱝ? ᱦᱳᱭ, ᱦᱳᱭ᱾ ᱟᱨ ᱛᱟᱞᱟᱝ ᱠᱚᱰᱨᱟ ᱯᱨᱮᱠᱴᱤᱥ ᱢᱮ ᱱᱚᱣᱟ ᱯᱩᱢᱟ ᱡᱩᱛᱟᱹ ᱛᱮ᱾ ᱱᱤᱦᱟᱹᱛᱤ᱾ ᱦᱳᱭ, ᱠᱩᱥᱤᱢ ᱵᱩᱡᱷᱟᱹᱣᱮᱫ ᱪᱮ ᱵᱟᱝ? ᱯᱩᱨᱟᱹ ᱨᱟᱹᱥᱠᱟᱹᱧ ᱵᱩᱡᱷᱟᱹᱣᱮᱫᱼᱟ᱾ ᱟᱪᱪᱷᱟ, ᱛᱤᱱᱟᱹᱜ ᱨᱟᱹᱥᱠᱟᱹ? ᱯᱩᱨᱟᱹ᱾ ᱟᱨ ᱴᱷᱤᱠ ᱜᱮᱭᱟ, ᱱᱟᱦᱟᱜ ᱱᱚᱣᱟ ᱯᱩᱢᱟ ᱡᱩᱛᱟᱹ ᱛᱟᱞᱟᱝ ᱯᱨᱮᱠᱴᱤᱥ ᱢᱮ᱾ ᱟᱨ ᱱᱤᱛᱚᱜ ᱫᱚ ᱱᱟᱦᱟᱜ ᱜᱚᱰᱟ ᱥᱮᱫ ᱜᱮ ᱥᱮᱱ ᱦᱩᱭᱩᱜᱼᱟ᱾ ᱟᱨ ᱱᱩᱜᱼᱩ ᱱᱩᱭ ᱡᱚᱴᱟᱣ ᱠᱚᱲᱟ ᱦᱮᱡ ᱟᱠᱟᱱᱟ, ᱱᱚᱣᱟ ᱟᱵᱚ ᱵᱤᱡᱽᱱᱮᱥᱢᱮᱱ᱾ ᱟᱨ ᱯᱩᱨᱟᱹ ᱢᱟᱱᱮ ᱞᱩᱠ ᱥᱟᱱᱟᱢ ᱠᱚ ᱚᱠᱟ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱠᱚ ᱱᱟᱯᱟᱭ ᱨᱮᱜᱮ ᱢᱮᱱᱟᱜ ᱯᱩᱨᱟᱹ ᱞᱩᱠ ᱵᱚᱫᱚᱞ ᱨᱮᱜᱮ ᱢᱮᱱᱟᱭᱟ᱾ ᱱᱩᱭ ᱦᱚᱸ ᱤᱧᱟᱹᱜ ᱡᱩᱛᱟᱹ ᱤᱫᱤ ᱥᱟᱱᱟᱭᱮ ᱠᱟᱱᱟ ᱯᱟᱞᱮ, ᱱᱚᱣᱟ ᱦᱚᱨᱚᱜ ᱜᱚᱫ ᱟᱠᱟᱫ᱾ ᱱᱚᱣᱟ ᱡᱩᱛᱟᱹ ᱟᱨᱦᱚᱸᱢ ᱤᱫᱤᱭᱟ? ᱵᱟᱝᱟ, ᱱᱚᱣᱟ ᱫᱚ ᱵᱟᱹᱧ ᱤᱫᱤᱭᱟ᱾ ᱦᱚᱨᱚᱜ ᱜᱤᱧ ᱦᱚᱨᱚᱜ ᱵᱟᱲᱟᱭᱟ᱾ ᱟᱰᱤᱰᱟᱥ, ᱟᱰᱤᱰᱟᱥ ᱨᱟᱺᱰᱤ᱾ ᱦᱟᱛᱟᱣ ᱥᱟᱱᱟᱭᱮ ᱠᱟᱱᱟ ᱯᱟᱪᱮ? ᱵᱟᱝ, ᱱᱩᱭ ᱢᱤᱫᱴᱟᱝ ᱡᱩᱛᱟᱹᱧ ᱤᱫᱤ ᱟᱠᱟᱫᱟ, ᱚᱱᱟ ᱛᱚ ᱯᱨᱮᱠᱴᱤᱥ ᱮᱫ ᱪᱮ ᱵᱟᱝ? ᱦᱳᱭ᱾ ᱪᱷᱩᱴᱟᱹᱣ ᱠᱟᱱ ᱜᱮᱭᱟᱢ ᱛᱚ? ᱟᱪᱪᱷᱟ, ᱴᱷᱤᱠ ᱜᱮᱭᱟ, ᱱᱤᱛᱚᱜ ᱫᱚ ᱯᱨᱮᱠᱴᱤᱥ ᱥᱮᱫ ᱜᱮᱞᱮ ᱢᱚᱦᱰᱟᱜᱼᱟ ᱟᱞᱮ ᱦᱚᱸ᱾ ᱟᱨ ᱪᱮᱫ ᱤᱧ ᱢᱮᱱᱟ, ᱛᱚ ᱴᱷᱤᱠ ᱜᱮᱭᱟ, ᱢᱟ ᱱᱤᱛᱚᱜ ᱛᱮᱦᱮᱧᱟᱜ ᱵᱷᱤᱰᱤᱭᱳ ᱫᱚ ᱵᱟᱠᱷᱟᱱ ᱱᱚᱰᱮ ᱜᱤᱧ ᱢᱩᱪᱟᱹᱫ ᱠᱟᱜᱼᱟ᱾ ᱧᱮᱞᱚᱜ ᱠᱟᱱ ᱫᱚ ᱱᱮᱛᱟᱨ ᱦᱚᱸ᱾ ᱫᱚ ᱦᱤᱨᱳ ᱠᱚᱲᱟ ᱠᱟᱱ ᱜᱮᱫᱚᱢ, ᱱᱟᱣᱟ ᱜᱮ ᱦᱟᱨᱟ ᱛᱚᱨᱟᱢ ᱡᱩᱣᱟᱹᱱ ᱜᱚᱫᱚᱜ ᱠᱟᱱᱟ, ᱵᱩᱡᱷᱟᱹᱣ, ᱚᱱᱟᱛᱮ ᱦᱤᱨᱳᱢ ᱧᱮᱞᱚᱜ ᱠᱟᱱᱟ᱾ ᱟᱨᱦᱚᱸ ᱡᱟᱹᱯᱤᱫ ᱵᱮᱨᱮᱫ ᱠᱟᱛᱮ ᱯᱟᱞᱮᱧ ᱦᱮᱡ ᱟᱠᱟᱱ ᱟᱞᱮ ᱞᱮᱠᱟ ᱱᱟᱦᱟᱜ, ᱟᱞᱮ ᱞᱮᱠᱟ ᱵᱚᱭᱚᱥ ᱠᱚ ᱱᱟᱦᱟᱜ, ᱟᱞᱮ ᱞᱮᱠᱟ ᱵᱚᱭᱚᱥ ᱠᱚ ᱛᱟᱢ ᱤᱭᱟᱹ ᱟᱠᱟᱱᱟ, ᱯᱚᱞᱚᱢ ᱟᱠᱟᱱ ᱠᱷᱟᱱ ᱦᱟᱸᱜ ᱛᱷᱩᱛᱱᱟᱹ ᱠᱚ ᱛᱟᱢ ᱵᱚᱫᱚᱞ ᱪᱟᱵᱟᱜᱼᱟ, ᱛᱟᱭᱱᱚᱢ ᱞᱟᱥᱴ ᱨᱮ ᱚᱡᱽᱨᱟ ᱛᱷᱩᱛᱱᱟᱹ ᱜᱮᱢ ᱧᱮᱞᱚᱜᱼᱟ᱾ ᱪᱚᱠᱲᱮ ᱜᱮ ᱦᱟᱸᱜ ᱧᱮᱞᱚᱜᱼᱟ ᱛᱟᱭᱚᱢ ᱫᱚ᱾ ᱦᱳᱭ᱾ ᱟᱫᱚ ᱴᱷᱤᱠ ᱜᱮᱭᱟ, ᱢᱟ ᱛᱮᱦᱮᱧᱟᱜ ᱫᱚ ᱤᱭᱟᱹ ᱫᱚ ᱱᱟᱦᱟᱜ ᱪᱮᱫ ᱤᱧ ᱢᱮᱱᱟ, ᱛᱮᱦᱮᱧᱟᱜ ᱵᱷᱤᱰᱤᱭᱳ ᱫᱚ ᱛᱟᱵᱚᱱ ᱡᱟᱹᱥᱛᱤ ᱵᱟᱝ ᱞᱚᱵᱟ ᱠᱟᱛᱮᱫ ᱱᱮᱰᱮ ᱜᱤᱧ ᱢᱩᱪᱟᱹᱫ ᱠᱟᱜᱼᱟ᱾ ᱱᱤᱛᱚᱜ ᱯᱨᱮᱠᱴᱤᱥ ᱞᱮ ᱥᱮᱱᱚᱜᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾